ᱦᱮᱯᱤ ᱱᱤᱭᱩ ᱤᱭᱟᱨ ᱡᱚᱛᱚ ᱫᱤᱥᱚᱢ ᱵᱚᱭᱦᱟ ᱠᱚ᱾ ᱛᱮᱦᱮᱧ 2023 ᱞᱮᱠᱟᱱᱟᱜ ᱫᱤᱱ᱾ Happy New Year, Happy New Year. ᱛᱚ ᱟᱞᱮ ᱫᱚ ᱛᱮᱦᱮᱧ ᱱᱚᱣᱟ ᱱᱟᱣᱟ ᱥᱟᱞ ᱨᱮ ᱢᱟᱥᱟᱧᱡᱳᱲ ᱥᱮᱫ ᱫᱟᱬᱟ ᱪᱟᱞᱟᱜ ᱞᱮ ᱢᱚᱱᱮ ᱠᱮᱫᱟ᱾ ᱟᱫᱚ ᱠᱚᱸᱰᱷᱟ ᱴᱷᱤᱠ ᱠᱟᱱᱟ, ᱟᱨ ᱥᱟᱶᱛᱮ ᱟᱞᱮᱭᱟᱜ ᱤᱪᱪᱷᱟ ᱠᱟᱱᱟ, ᱟᱞᱮ ᱥᱚᱸᱜᱮ ᱛᱮ ᱟᱯᱮ ᱦᱚᱸ ᱧᱮᱞ ᱯᱮ᱾ ᱟᱫᱚ ᱛᱤᱭᱟᱹᱜ ᱠᱮᱫᱟᱞᱮ ᱟᱨ ᱛᱤᱭᱟᱹᱜ ᱠᱟᱛᱮ ᱞᱮ ᱯᱷᱮᱰ ᱮᱱᱟ ᱚᱴᱳ ᱠᱷᱚᱱ᱾ ᱵᱟᱥ, ᱚᱸᱰᱮ ᱜᱮᱴ ᱠᱚ ᱵᱮᱱᱟᱣ ᱠᱮᱫᱟ, ᱢᱟᱥᱟᱧᱡᱳᱲ ᱨᱮᱭᱟᱜ ᱜᱮᱴ ᱠᱟᱱᱟ᱾ ᱢᱚᱡᱽ ᱠᱚ ᱚᱞ ᱠᱟᱫᱟ᱾ ᱟᱫᱚ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱵᱷᱤᱲ, ᱦᱮᱸ ᱥᱮ ᱵᱟᱝ? ᱱᱚᱣᱟ ᱠᱚᱨᱮ ᱫᱚᱠᱚ ᱫᱟᱠᱟ ᱩᱛᱩ ᱠᱚ ᱡᱚᱢ ᱮᱫᱟ, ᱡᱮ ᱵᱟᱦᱨᱮ ᱠᱷᱚᱱ ᱦᱮᱡ ᱟᱠᱟᱱ ᱠᱚ, ᱴᱨᱟᱠ ᱠᱚᱛᱮ ᱠᱚ ᱟᱹᱜᱩ ᱟᱠᱟᱫ ᱛᱟᱦᱮᱱᱟ ᱟᱠᱚᱣᱟᱜ ᱡᱚᱢᱟᱜ ᱠᱚ᱾ ᱢᱚᱰᱷᱟᱭᱮᱱᱟ ᱵᱚᱱ ᱪᱚᱴ ᱥᱮᱫ, ᱦᱟᱱᱟ ᱵᱨᱤᱡᱽ ᱥᱮᱫ᱾ ᱵᱨᱤᱡᱽ ᱪᱮᱛᱟᱱ ᱠᱷᱚᱱ ᱯᱟᱹᱦᱤᱞ ᱫᱚᱵᱚᱱ ᱧᱮᱞᱟ, ᱚᱱᱛᱮ ᱠᱷᱚᱱ ᱟᱵᱚᱣᱟᱜ ᱱᱚᱡᱚᱨ ᱵᱚᱱ ᱫᱚᱲᱟᱣᱟ᱾ ᱱᱚᱣᱟ ᱫᱩᱣᱟᱹᱨ ᱴᱷᱮᱡ ᱜᱮ ᱡᱟᱹᱱᱩᱢ ᱠᱚ, ᱥᱟᱹᱯᱲᱤ ᱠᱚ ᱫᱚᱠᱟᱱ ᱠᱟᱫᱟ, ᱟᱨ ᱮᱢᱟᱱ ᱛᱮᱭᱟᱜ ᱫᱚᱠᱟᱱ ᱠᱚ ᱢᱮᱱᱟᱜᱼᱟ ᱵᱚᱞᱮ᱾ ᱟᱨ ᱱᱚᱸᱰᱮ ᱜᱮ ᱮᱠᱫᱚᱢ ᱜᱟᱨᱫᱮ ᱵᱷᱤᱲ ᱢᱮᱱᱟᱜᱼᱟ᱾ ᱫᱚᱠᱟᱱ ᱛᱷᱚᱨᱚ ᱵᱟᱦᱨᱮ ᱵᱟᱦᱨᱮ ᱠᱷᱚᱱ ᱦᱚᱲ ᱠᱚ ᱦᱮᱡ ᱠᱟᱱᱟ, ᱛᱚ ᱡᱚᱢᱟᱜ ᱠᱚ ᱦᱟᱛᱟᱣ ᱫᱟ, ᱡᱚᱢ ᱞᱟᱦᱟᱭ ᱫᱟᱠᱚ᱾ ᱚᱠᱚᱭ ᱫᱚ ᱥᱮᱛᱟᱜ ᱨᱮᱠᱚ ᱦᱮᱡ ᱠᱟᱱᱟ, ᱩᱱᱠᱩ ᱫᱟᱬᱟ ᱵᱟᱲᱟᱭ ᱞᱟᱸᱜᱟᱣ ᱠᱟᱱᱟ, ᱛᱚ ᱡᱚᱢᱟᱭ ᱯᱟᱹᱦᱤᱞ, ᱦᱮᱸ ᱥᱮ ᱵᱟᱝ? ᱟᱨ ᱢᱤᱫ ᱢᱳᱥᱚᱢ ᱴᱷᱟᱱᱰᱤ ᱜᱮᱭᱟ, ᱛᱚ ᱦᱚᱲᱢᱚ ᱠᱚ ᱩᱱᱟᱹᱜ ᱵᱟᱝ ᱨᱟᱥᱛᱟᱜ ᱠᱟᱱᱟ᱾ ᱛᱚ ᱛᱟᱨᱯᱚᱨᱮ ᱵᱚᱞᱚᱭᱮᱱᱟ ᱵᱚᱱ ᱟᱨ ᱱᱤᱛᱚᱜ ᱵᱚᱱ ᱧᱮᱞᱟ, ᱥᱟᱶᱛᱮ ᱟᱯᱮ ᱦᱚᱸᱵᱚᱱ ᱧᱮᱞ ᱦᱚᱪᱚ ᱵᱚᱱᱟ᱾ ᱪᱮᱛᱟᱱ ᱠᱷᱚᱱ ᱵᱚᱱ ᱧᱮᱞᱟ ᱱᱟᱣᱟ ᱟᱲᱮ ᱞᱟᱦᱟ᱾ ᱱᱚᱣᱟ ᱮᱠᱫᱚᱢ ᱞᱟᱵ ᱞᱟᱵ ᱫᱟᱜ ᱢᱮᱱᱟᱜᱼᱟ, ᱦᱟᱱᱮ ᱛᱤᱱᱟᱹᱜ ᱢᱟᱨᱟᱝ ᱛᱮ ᱮᱠᱫᱚᱢ ᱫᱟᱜ ᱧᱮᱞᱚᱜ ᱠᱟᱱᱟ᱾ ᱞᱟᱹᱣᱠᱟᱹ ᱢᱮᱱᱟᱜᱼᱟ, ᱡᱟᱦᱟᱸᱭ ᱠᱚ ᱫᱟᱜ ᱪᱮᱛᱟᱱ ᱨᱮ ᱫᱟᱬᱟᱱ ᱥᱟᱱᱟᱭᱮᱫ ᱯᱮ ᱠᱷᱟᱡ ᱱᱚᱰᱮ ᱦᱮᱡ ᱠᱟᱛᱮ ᱯᱮ ᱱᱚᱣᱟ ᱞᱟᱹᱣᱠᱟᱹ ᱨᱮᱯᱮ ᱫᱮᱡ ᱫᱟᱲᱮᱭᱟᱜᱼᱟ᱾ ᱴᱷᱤᱠ, ᱟᱞᱮ ᱠᱚᱫᱚ ᱵᱟᱞᱮ ᱫᱮᱡ ᱞᱮᱱᱟ᱾ ᱮᱱᱛᱮᱫ ᱫᱟᱬᱟ ᱛᱮᱜᱮ ᱥᱚᱢᱚᱭ ᱵᱤᱛᱟᱹᱜ ᱠᱟᱱᱟ ᱛᱚ᱾ ᱪᱮᱛᱟᱱ ᱠᱷᱚᱱ ᱚᱱᱠᱟ ᱧᱮᱞᱚᱜ ᱠᱟᱱᱟ, ᱞᱟᱛᱟᱨ ᱞᱟᱛᱟᱨ ᱛᱮ ᱥᱚᱲᱚᱠ ᱢᱮᱱᱟᱜᱼᱟ, ᱯᱟᱨᱠ ᱞᱮᱠᱟ ᱞᱟᱛᱟᱨ ᱫᱚ ᱢᱮᱱᱟᱜᱼᱟ᱾ ᱟᱫᱚ ᱚᱱᱟ ᱯᱟᱨᱠ ᱥᱮᱫ ᱫᱚ ᱛᱮᱦᱮᱧ ᱫᱚ ᱵᱟᱠᱚ ᱵᱚᱞᱚ ᱦᱚᱪᱚᱣᱟᱜ ᱠᱟᱱᱟ ᱵᱚᱞᱮ᱾ ᱴᱷᱤᱠ, ᱦᱟᱱᱟ ᱠᱚᱨᱮ ᱦᱚᱲ ᱠᱚ, ᱚᱸᱰᱮ ᱫᱚ ᱵᱤᱡᱽᱞᱤ ᱤᱭᱟᱹ ᱠᱟᱱᱟ, ᱠᱟᱨᱠᱷᱟᱱᱟ᱾ ᱢᱟᱥᱟᱧᱡᱳᱲ ᱮᱨᱤᱭᱟ ᱨᱮᱭᱟᱜ ᱵᱤᱡᱽᱞᱤ ᱫᱚ ᱱᱚᱰᱮ ᱠᱷᱚᱡ ᱜᱮ ᱩᱛᱯᱟᱫᱚᱱᱚᱜ ᱠᱟᱱᱟ, ᱱᱚᱰᱮ ᱛᱮᱜᱮ ᱠᱚ ᱪᱟᱞᱟᱣ ᱮᱫᱟ᱾ ᱫᱟᱜ ᱯᱮ ᱧᱮᱞ ᱫᱟᱲᱮᱭᱟᱜᱼᱟ, ᱛᱤᱱᱟᱹᱜ ᱰᱷᱮᱨ ᱢᱮᱱᱟᱜᱼᱟ, ᱦᱮᱸ ᱥᱮ ᱵᱟᱝ? ᱚᱱᱮ ᱪᱮᱫ ᱜᱷᱟᱥ ᱡᱟᱱᱟᱢ ᱠᱟᱱᱟ, ᱫᱷᱟᱹᱨᱛᱤ ᱞᱮᱠᱟ ᱧᱮᱞᱚᱜ ᱠᱟᱱᱟ ᱫᱟᱜ ᱪᱮᱛᱟᱱ ᱨᱮ᱾ ᱱᱚᱸᱰᱮ ᱠᱷᱚᱱ ᱦᱟᱱᱛᱮ ᱞᱟᱛᱟᱨ ᱥᱮᱫ ᱵᱚᱱ ᱧᱮᱞ ᱫᱟᱲᱮᱭᱟᱜᱼᱟ ᱱᱟᱣᱟ ᱥᱟ ᱯᱟᱦᱴᱟ, ᱡᱚ ᱫᱟᱜ ᱵᱟᱹᱱᱩᱜᱼᱟ ᱚᱱᱟ ᱟᱲᱮ ᱫᱚ ᱩᱱᱟᱹᱜ ᱟᱸᱴ᱾ ᱴᱷᱤᱠ ᱚᱱᱛᱮ ᱠᱷᱚᱱ ᱧᱮᱞ ᱞᱮᱠᱷᱟᱡ ᱛᱤᱱᱟᱹᱜ ᱢᱟᱨᱟᱝ ᱛᱮ ᱮᱠᱫᱚᱢ ᱫᱷᱤᱨᱤ ᱧᱮᱞᱚᱜ ᱠᱟᱱᱟ, ᱦᱮᱸ ᱥᱮ ᱵᱟᱝ? ᱟᱨ ᱚᱱᱛᱮ ᱜᱮ ᱱᱟᱦᱟᱜ ᱵᱚᱱ ᱪᱟᱞᱟᱜ ᱟᱵᱚᱱ, ᱯᱷᱮᱰᱚᱜ ᱟᱵᱚᱱ ᱚᱱᱛᱮ᱾ ᱚᱱᱛᱮ ᱨᱮᱜᱮ ᱡᱟᱹᱥᱛᱤ ᱦᱚᱲ ᱢᱮᱱᱟᱜ ᱠᱚᱣᱟ, ᱢᱚᱥᱛᱤ ᱫᱟᱠᱚ᱾ ᱱᱚᱣᱟ ᱟᱲᱮ ᱫᱚ ᱮᱠᱮᱱ ᱫᱟᱜ ᱛᱮᱜᱮ ᱢᱮᱱᱟᱜᱼᱟ ᱮᱱᱛᱮ᱾ ᱴᱷᱤᱠ᱾ ᱟᱫᱚ ᱱᱚᱜᱼᱚᱭ ᱱᱚᱣᱟ ᱵᱨᱤᱡᱽ ᱪᱮᱛᱟᱱ ᱨᱮᱦᱚᱸ ᱢᱚᱡᱽ ᱢᱚᱡᱽ ᱫᱚᱠᱟᱱ ᱠᱚᱠᱚ ᱞᱟᱜᱟᱣ ᱠᱟᱫᱟ᱾ ᱩᱱᱠᱩ ᱜᱤᱫᱽᱨᱟᱹ ᱫᱚ ᱯᱚᱭᱥᱟ ᱠᱚ ᱩᱱᱠᱩ ᱜᱤᱫᱽᱨᱟᱹ ᱫᱚ ᱯᱚᱭᱥᱟ ᱠᱚ ᱦᱟᱞᱟᱝ ᱮᱫᱟ᱾ ᱪᱮᱛᱟᱱ ᱠᱷᱚᱱ ᱯᱚᱭᱥᱟ ᱠᱚ ᱪᱟᱯᱟᱫ ᱟᱠᱚ ᱠᱟᱱᱟ᱾ ᱩᱱᱠᱩ ᱞᱩᱴᱯᱟᱴ ᱟᱠᱚ ᱞᱟᱛᱟᱨ ᱨᱮ, ᱟᱢ ᱫᱟᱲᱮ ᱤᱧ ᱫᱟᱲᱮ ᱠᱚ ᱦᱟᱞᱟᱝ᱾ ᱠᱤᱪᱨᱤᱡ ᱠᱚ ᱛᱩᱫ ᱠᱟᱜ ᱛᱟᱠᱚ ᱵᱮᱪᱟᱨᱟ᱾ ᱠᱤᱪᱨᱤᱡ ᱛᱮᱠᱚ ᱫᱟᱨᱟᱢᱮᱫ ᱛᱟᱠᱚᱣᱟ᱾ ᱮᱱᱟᱱ ᱠᱷᱚᱱ ᱯᱷᱳᱴᱳ ᱞᱟᱹᱜᱤᱫ ᱥᱮᱸᱫᱽᱨᱟ ᱦᱩᱭᱩᱜ ᱠᱟᱱ ᱛᱟᱦᱮᱱᱟ, ᱟᱹᱠᱷᱤᱨᱠᱟᱨ ᱧᱟᱢ ᱮᱱ ᱜᱮᱭᱟ᱾ ᱛᱚ ᱫᱮᱞᱟ ᱯᱟᱨᱚᱢᱚᱜ ᱠᱟᱱᱟ ᱵᱚᱱ ᱦᱟᱱᱟ ᱟᱲᱮ᱾ ᱟᱫᱚ ᱱᱚᱜᱼᱚᱭ ᱯᱟᱨᱚᱢᱚᱜ ᱚᱠᱛᱮ ᱨᱮ ᱱᱚᱣᱟ ᱫᱚᱠᱟᱱ ᱠᱚ ᱞᱟᱜᱟᱣ ᱠᱟᱫᱟ, ᱠᱷᱮᱞᱳᱱᱟ ᱫᱚᱠᱟᱱ ᱠᱚ, ᱪᱚᱥᱢᱟ ᱫᱚᱠᱟᱱ ᱠᱚ᱾ ᱛᱚ ᱯᱟᱨᱚᱢ ᱦᱮᱡ ᱱᱟᱵᱚᱱ᱾ ᱟᱨ ᱱᱚᱣᱟ ᱱᱟᱠᱷᱟ ᱫᱚ ᱯᱷᱳᱴᱳ ᱠᱚ ᱥᱩᱴ ᱵᱟᱲᱟᱭᱮᱫᱟ᱾ ᱴᱷᱤᱠ, ᱡᱟᱦᱟᱸᱭ ᱠᱚ ᱡᱩᱨᱤ ᱯᱟᱹᱨᱤ ᱠᱚ, ᱠᱩᱲᱤ ᱠᱚᱲᱟ ᱠᱚ ᱢᱮᱱᱟᱜ ᱯᱮ ᱠᱷᱟᱡ, ᱦᱟᱲᱟᱢ ᱵᱩᱲᱦᱤ ᱠᱚ ᱞᱟᱹᱭ ᱛᱮᱯᱮ ᱯᱷᱳᱴᱳ ᱫᱟᱲᱮᱭᱟᱜᱼᱟ, ᱠᱳᱭ ᱫᱤᱠᱠᱟᱛ ᱵᱟᱹᱱᱩᱜᱼᱟ᱾ ᱟᱫᱚ ᱟᱵᱚ ᱦᱚᱸᱵᱚᱱ ᱯᱷᱳᱴᱳᱭᱮᱱᱟ᱾ ᱟᱫᱚ ᱱᱤᱛᱚᱜ ᱫᱚ ᱦᱟᱱᱛᱮ ᱫᱷᱟᱨᱟ ᱞᱟᱛᱟᱨ ᱥᱮᱫ ᱵᱚᱱ ᱪᱟᱞᱟᱜᱼᱟ, ᱚᱱᱟ ᱡᱚ ᱫᱷᱤᱨᱤ ᱵᱚᱱ ᱧᱮᱞ ᱞᱮᱫᱟ᱾ ᱴᱷᱤᱠ, ᱟᱨ ᱢᱤᱫᱴᱮᱡ ᱠᱟᱛᱷᱟ ᱠᱟᱱᱟ, ᱵᱚᱞᱮ ᱛᱤᱨᱮ ᱚᱱᱛᱮ ᱞᱟᱛᱟᱨᱮᱢ ᱪᱟᱞᱟᱜᱼᱟ ᱵᱟᱝ, ᱛᱚ ᱚᱱᱟ ᱵᱚᱞᱚᱜ ᱴᱷᱮᱡ ᱫᱚ ᱴᱤᱠᱤᱴ ᱠᱚ ᱠᱟᱴᱟᱣ ᱮᱫᱟ, ᱡᱚ ᱜᱮ 2-3 ᱴᱟᱠᱟ, 5 ᱴᱟᱠᱟ᱾ ᱟᱫᱚ ᱚᱱᱟ ᱯᱚᱭᱥᱟ ᱮᱢ ᱠᱟᱛᱮ ᱵᱚᱞᱚᱜ ᱦᱩᱭᱩᱜ ᱠᱟᱱᱟ, ᱟᱫᱚ ᱱᱚᱛᱮ ᱫᱚᱢ ᱢᱟᱥᱛᱤ ᱫᱟᱲᱮᱭᱟᱜᱼᱟ᱾ ᱴᱷᱤᱠ, ᱟᱫᱚ ᱟᱵᱚ ᱦᱚᱸᱵᱚᱱ ᱮᱢ ᱠᱮᱫᱟ᱾ ᱟᱨ ᱱᱚᱜᱼᱚᱭ ᱱᱤᱛᱚᱜ ᱞᱟᱛᱟᱨ ᱛᱮᱵᱚᱱ ᱯᱷᱮᱰᱚᱜ ᱠᱟᱱᱟ, ᱚᱱᱟ ᱠᱚᱨᱮ ᱵᱚᱱ ᱢᱟᱥᱛᱤ ᱵᱚᱱ, ᱴᱟᱭᱤᱢ ᱵᱚᱱ ᱤᱱᱵᱷᱮᱥᱴᱟ᱾ ᱴᱷᱤᱠ, ᱛᱮᱦᱮᱧᱟᱜ ᱢᱟᱡᱟ ᱫᱚ ᱮᱱᱛᱮᱫ ᱱᱚᱣᱟ ᱠᱟᱱ ᱜᱮᱭᱟ, ᱫᱟᱬᱟᱱ ᱢᱮ, ᱧᱮᱞ ᱢᱮ, ᱨᱟᱹᱥᱠᱟᱹᱜ ᱢᱮ, ᱦᱮᱸ ᱥᱮ ᱵᱟᱝ? ᱤᱱᱟᱹᱜᱮ, ᱟᱨ ᱪᱮᱫ ᱦᱚᱸ ᱵᱟᱹᱱᱩᱜᱼᱟ᱾ ᱵᱟᱥ ᱯᱨᱟᱠᱨᱤᱛᱤᱠ ᱨᱮᱭᱟᱜ ᱢᱚᱱᱳᱨᱚᱧᱡᱚᱱ, ᱯᱨᱟᱠᱨᱤᱛᱤᱠ ᱨᱮᱭᱟᱜ ᱡᱮ ᱥᱩᱱᱫᱚᱨᱛᱟ, ᱚᱱᱟ ᱟᱢᱟᱜ ᱢᱮᱫ ᱨᱮ, ᱟᱢᱟᱜ ᱡᱤᱵᱚᱱ ᱨᱮ ᱠᱮᱫ ᱢᱮ᱾ ᱟᱨ ᱟᱯᱮ ᱚᱠᱟ ᱠᱚᱨᱮ ᱯᱮ ᱢᱟᱥᱛᱤ ᱠᱮᱫᱟ? ᱟᱯᱮ ᱚᱠᱟ ᱠᱚᱨᱮᱱᱟᱜ ᱯᱨᱟᱠᱨᱤᱛᱤᱠ ᱡᱚ ᱥᱩᱱᱫᱚᱨᱛᱟ ᱠᱟᱱᱟ, ᱚᱱᱟ ᱚᱠᱟ ᱠᱚᱨᱮ ᱯᱮ ᱧᱮᱞ ᱟᱹᱜᱩ ᱠᱮᱫᱟ? ᱛᱚ ᱤᱪᱪᱷᱟ ᱢᱮᱱᱟᱜ ᱠᱷᱟᱡ ᱯᱮ ᱡᱟᱦᱮᱨ ᱫᱟᱲᱮᱭᱟᱜᱼᱟ ᱟᱞᱮ ᱛᱩᱞᱩᱡ᱾ ᱴᱷᱤᱠ, ᱟᱨ ᱯᱮ ᱧᱮᱞᱮᱫ ᱠᱟᱱ ᱜᱮᱭᱟ ᱛᱤᱱᱟᱹᱜ ᱞᱟᱹᱴᱩ ᱞᱟᱹᱴᱩ ᱫᱷᱤᱨᱤ ᱢᱮᱱᱟᱜᱼᱟ᱾ ᱚᱸᱰᱮ ᱫᱷᱤᱨᱤ ᱮᱠᱫᱚᱢ ᱡᱚᱛᱚ ᱜᱮ ᱟᱹᱰᱤ ᱠᱮᱴᱮᱡ ᱵᱟᱹᱭᱥᱟᱹᱣ ᱠᱟᱱᱟ, ᱵᱚᱞᱮ ᱩᱥᱟᱹᱨᱟ ᱫᱚ ᱵᱟᱝ ᱦᱤᱞᱟᱹᱜᱼᱟ᱾ ᱡᱮᱭᱥᱮ ᱜᱟᱰᱟ ᱟᱲᱮ ᱠᱚᱨᱮ ᱫᱚ ᱚᱠᱟᱴᱟᱜ ᱟᱫᱚᱢᱟᱜ ᱫᱷᱤᱨᱤᱢ ᱞᱮᱵᱮᱫ ᱧᱟᱢ ᱞᱮᱠᱷᱟᱡ ᱫᱚᱢ ᱰᱷᱟᱠᱟ ᱰᱷᱩᱠᱩ ᱵᱟᱝ, ᱢᱮᱱᱠᱷᱟᱱ ᱱᱚᱸᱰᱮ ᱫᱚ ᱚᱱᱠᱟ ᱫᱚ ᱵᱟᱝ ᱠᱟᱱᱟ᱾ ᱱᱩᱭ ᱛᱤᱱᱟᱹᱜ ᱨᱟᱸᱜᱟᱣ ᱪᱟᱞᱟᱣ ᱮᱱᱟ, ᱩᱱᱟᱹᱜ ᱦᱟᱲᱵᱟᱲ ᱪᱟᱞᱟᱣ ᱮᱱᱟ, ᱯᱷᱤᱨ ᱵᱷᱤ ᱮᱱᱦᱚᱸ ᱢᱤᱫᱴᱮᱡ ᱫᱷᱤᱨᱤ ᱦᱚᱸ ᱵᱟᱝ ᱯᱟᱞᱴᱟᱣ ᱟᱫᱮᱭᱟ᱾ ᱟᱨ ᱱᱩᱭ ᱦᱚᱸᱯᱮ ᱧᱮᱞᱮ ᱠᱟᱱ ᱜᱮᱭᱟ, ᱱᱩᱭ ᱫᱚ ᱛᱷᱚᱲᱟ ᱢᱚᱥᱛᱤ ᱧᱚᱜ ᱛᱮᱜᱮ ᱪᱟᱞᱟᱜ ᱠᱟᱱᱟᱭ᱾ ᱛᱟᱨᱯᱚᱨᱮ ᱚᱱᱮ ᱦᱟᱲᱮ ᱫᱚ ᱞᱮᱠᱟᱭ ᱟᱹᱭᱠᱟᱹᱣ ᱠᱮᱫᱟ ᱯᱟᱥᱮᱡ, ᱟᱫᱚ ᱛᱤᱸᱜᱩ ᱩᱨᱤᱡ ᱮᱱᱟ ᱫᱚ᱾ ᱚᱱᱠᱟ ᱛᱤᱱᱟᱹᱜ ᱰᱷᱮᱨ ᱦᱚᱲ᱾ ᱜᱚᱴᱟ ᱠᱚ ᱯᱟᱥᱱᱟᱣ ᱠᱟᱱᱟ, ᱤᱧ ᱞᱟᱹᱭᱟᱢ ᱠᱟᱱᱟ, ᱜᱚᱴᱟ ᱟᱯᱟᱱ ᱟᱹᱯᱤᱱ ᱢᱚᱥᱛᱤ ᱨᱮ ᱡᱚᱛᱚ ᱦᱚᱲ ᱢᱮᱱᱟᱜ ᱠᱚᱣᱟ᱾ ᱟᱫᱚ ᱚᱱᱛᱮ ᱠᱷᱚᱡ ᱫᱚᱵᱚᱱ ᱨᱟᱠᱟᱵ ᱱᱚᱛᱮ ᱢᱮᱞᱟ ᱴᱟᱺᱰᱤ ᱥᱮᱫ᱾ ᱟᱪᱟᱨ ᱠᱚᱠᱚ ᱫᱚᱦᱚ ᱠᱟᱫᱟ᱾ ᱟᱨ ᱱᱚᱣᱟ ᱠᱚᱫᱚ ᱵᱟᱥ ᱛᱮᱠᱚ ᱦᱮᱡ ᱠᱟᱱᱟ ᱵᱟᱦᱨᱮ ᱠᱷᱚᱡ, ᱥᱟᱺᱜᱤᱧ ᱥᱟᱺᱜᱤᱧ ᱠᱷᱚᱡ᱾ ᱵᱟᱹᱧ ᱵᱟᱲᱟᱭᱟ ᱚᱠᱟ ᱠᱚᱨᱮ ᱠᱚ ᱦᱮᱡ ᱠᱟᱱᱟ, ᱢᱮᱱᱠᱷᱟᱱ ᱮᱱᱦᱚᱸ ᱥᱟᱺᱜᱤᱧ ᱥᱟᱺᱜᱤᱧ ᱠᱷᱚᱡ ᱠᱚ ᱦᱮᱡ ᱠᱟᱱᱟ ᱩᱱᱠᱩ ᱡᱚᱢ ᱧᱩᱣᱟᱱ ᱛᱮ, ᱦᱮᱸ ᱥᱮ ᱵᱟᱝ? ᱠᱟᱨ ᱠᱚᱛᱮ, ᱵᱟᱭᱤᱠ ᱠᱚᱛᱮ, ᱮᱢᱟᱱ ᱛᱮᱭᱟᱜ ᱠᱚᱛᱮ, ᱵᱟᱥ ᱠᱚᱛᱮ, ᱞᱟᱹᱴᱩ ᱞᱟᱹᱴᱩ ᱵᱟᱥ ᱠᱚᱛᱮ᱾ ᱩᱱᱠᱩ ᱫᱚ ᱢᱮᱞᱟ ᱦᱩᱭᱩᱜ ᱠᱟᱱᱟ᱾ ᱛᱚ ᱵᱷᱤᱰᱤᱭᱳ ᱟᱹᱰᱤ ᱥᱟᱺᱜᱤᱧ ᱜᱮᱭᱟ, ᱢᱟ ᱤᱱᱠᱟ ᱠᱟᱹᱴᱤᱡ ᱛᱮᱜᱮ ᱵᱚᱱ ᱢᱩᱪᱟᱹᱫ ᱠᱮᱫᱟ᱾ ᱧᱮᱞ ᱯᱮ ᱟᱨ ᱠᱩᱥᱤᱜ ᱯᱮ᱾